ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱫᱚᱧ ᱱᱟᱯᱟᱭ ᱜᱮᱭᱟ᱾ ᱟᱥᱚᱜ ᱠᱟᱹᱱᱟᱹᱧ ᱟᱯᱮ ᱦᱚᱸᱯᱮ ᱱᱟᱯᱟᱭ ᱜᱮᱭᱟ ᱢᱮᱱᱛᱮ᱾ ᱛᱚᱵᱮ ᱛᱮᱦᱮᱧᱤᱧ ᱧᱮᱞ ᱦᱚᱪᱚ ᱵᱚᱱᱟ, ᱪᱟᱞᱟᱣᱮᱱ ᱜᱚᱴᱟ ᱧᱤᱫᱟᱹ ᱟᱹᱰᱤ ᱛᱟᱹᱯᱤᱥᱮ ᱫᱟᱜ ᱠᱮᱫᱟ ᱟᱨ ᱱᱤᱛ ᱦᱚᱸᱭ ᱫᱟᱫᱟᱜ ᱠᱟᱱ ᱜᱮᱭᱟ᱾ ᱟᱫᱚ ᱫᱮᱞᱟ ᱵᱚᱱ ᱧᱮᱞᱟ ᱟᱞᱮᱭᱟᱜ ᱰᱟᱦᱟᱨ ᱠᱚ ᱪᱮᱫ ᱞᱮᱠᱟ, ᱢᱟᱱᱮ ᱫᱟᱜ ᱰᱩᱵᱟᱹᱣ ᱠᱟᱫᱟᱭ᱾ ᱟᱫᱚ ᱛᱷᱚᱲᱟ ᱜᱟᱱ ᱵᱚᱱ ᱧᱮᱞ ᱞᱮᱜᱮ᱾ ᱱᱚᱜᱼᱚᱭ ᱜᱟᱰᱟ ᱯᱮ ᱧᱮᱞ ᱮᱫᱟ, ᱱᱚᱣᱟ ᱫᱚ ᱡᱟᱹᱯᱟᱹᱭ ᱠᱟᱱᱟ, ᱜᱟᱰᱟ ᱫᱚ ᱵᱟᱝ ᱠᱟᱱᱟ, ᱰᱮᱡ ᱰᱮᱡ ᱡᱟᱹᱯᱟᱹᱭ ᱠᱟᱱᱟ᱾ ᱢᱮᱱᱠᱷᱟᱱ ᱱᱚᱰᱮ ᱦᱚᱸ ᱟᱹᱰᱤ ᱛᱟᱹᱯᱤᱥ ᱜᱮ ᱫᱟᱜ ᱫᱚ ᱦᱮᱡ ᱠᱟᱱᱟ᱾ ᱟᱨ ᱧᱮᱞ ᱦᱚᱪᱚ ᱵᱚᱱᱟ ᱰᱟᱦᱟᱨ ᱠᱚᱨᱮ ᱪᱮᱫ ᱞᱮᱠᱟ ᱫᱟᱜ ᱯᱮᱨᱮᱡ ᱠᱟᱱᱟ᱾ ᱛᱚ ᱜᱟᱰᱟ ᱨᱮᱢᱟ ᱯᱮᱨᱮᱡᱚᱜ ᱜᱮ, ᱢᱮᱱᱠᱷᱟᱱ ᱰᱟᱦᱟᱨ ᱨᱮᱦᱚᱸ ᱱᱚᱜᱼᱚᱭ ᱱᱚᱰᱮ ᱯᱮ ᱧᱮᱞᱮᱫ, ᱱᱚᱣᱟ ᱡᱟᱹᱯᱟᱹᱭ ᱨᱮ ᱚᱱᱠᱟ ᱯᱮᱨᱮᱡ ᱠᱟᱱᱟ᱾ ᱛᱤᱦᱤᱧᱟᱜ ᱫᱟᱜ ᱛᱮ ᱜᱚᱴᱟ ᱧᱤᱫᱟᱹᱭ ᱫᱟᱜ ᱠᱮᱫᱟ ᱛᱤᱦᱤᱧ᱾ ᱟᱨ ᱱᱚᱜᱼᱚᱭ ᱧᱮᱞ ᱯᱮ, ᱰᱟᱦᱟᱨ ᱠᱚᱨᱮ ᱦᱚᱸ ᱟᱹᱛᱩᱭᱮᱱᱟ ᱫᱟᱜ, ᱰᱩᱵᱟᱹ ᱫᱟᱜ ᱞᱮᱠᱟ᱾ ᱟᱞᱮ ᱥᱮᱫ ᱫᱚ ᱚᱵᱚᱥᱥᱮ ᱜᱷᱩᱴᱩ ᱡᱟᱭᱜᱟ ᱠᱟᱱ ᱜᱮᱭᱟ, ᱟᱨ ᱱᱚᱝᱠᱟ ᱫᱚ ᱵᱟᱝ ᱰᱩᱵᱟᱹᱜᱼᱟ ᱟᱞᱮ ᱥᱮᱱ ᱫᱚ᱾ ᱢᱮᱱᱠᱷᱟᱱ ᱛᱤᱦᱤᱧ ᱵᱚᱱ ᱧᱮᱞᱟ, ᱛᱤᱦᱤᱧᱟᱜ ᱫᱟᱜ ᱛᱮ ᱚᱠᱟ ᱞᱮᱠᱟ ᱚᱵᱚᱥᱛᱷᱟ ᱦᱩᱭᱱᱟ᱾ ᱮᱱᱛᱮ ᱱᱚᱜᱼᱚᱭ ᱜᱚᱴᱟ ᱧᱤᱫᱟᱹᱭ ᱫᱟᱜ ᱠᱮᱫᱟ ᱛᱷᱚᱨ, ᱟᱨ ᱱᱚᱝᱠᱟ ᱯᱮᱨᱮᱡ ᱮᱱᱟ᱾ ᱟᱹᱰᱤ ᱟᱥᱚᱨᱤᱛ ᱜᱮ ᱵᱚᱱ ᱧᱮᱞᱟ, ᱰᱟᱦᱟᱨ ᱨᱮ ᱡᱮ ᱱᱚᱝᱠᱟ ᱜᱟᱰᱟ ᱫᱟᱜ ᱞᱮᱠᱟ ᱟᱹᱛᱩᱜ ᱠᱟᱱ᱾ ᱢᱟ ᱧᱮᱞ ᱛᱟᱵᱚᱱ ᱯᱮ, ᱰᱟᱦᱟᱨ ᱨᱮ ᱜᱟᱰᱟ ᱫᱟᱜ ᱞᱮᱠᱟ ᱟᱹᱛᱩᱜ ᱠᱟᱱᱟ᱾ ᱱᱚᱝᱠᱟ ᱫᱚ ᱵᱟᱝ ᱯᱮᱨᱮᱡ ᱵᱟᱲᱟᱜᱼᱟ ᱟᱞᱮ ᱥᱮᱫ ᱫᱚ᱾ ᱮᱴᱟᱜ ᱮᱴᱟᱜ ᱡᱟᱭᱜᱟ ᱢᱟᱠᱚ ᱰᱩᱵᱟᱹᱜ ᱠᱟᱱ ᱜᱮ, ᱢᱮᱱᱠᱷᱟᱱ ᱟᱞᱮ ᱥᱮᱱ ᱫᱚ ᱱᱚᱝᱠᱟ ᱫᱚ ᱵᱟᱝ ᱦᱩᱭᱩᱜᱼᱟ᱾ ᱵᱚᱱ ᱧᱮᱞᱟ ᱪᱮᱫ ᱞᱮᱠᱟ ᱟᱹᱛᱩᱜ ᱠᱟᱱᱟ᱾ ᱢᱟ ᱵᱚᱱ ᱧᱮᱞᱟ ᱛᱤᱱᱟᱹᱜ ᱛᱟᱹᱯᱤᱥ ᱫᱟᱜ ᱢᱟᱱᱮ ᱯᱮᱨᱮᱡ ᱠᱟᱱᱟ᱾ ᱱᱚᱜᱼᱚᱭ ᱤᱧ ᱱᱚᱣᱟ ᱫᱟᱜ ᱨᱤᱧ ᱵᱚᱞᱚ ᱠᱟᱹᱱᱟᱹᱧ᱾ ᱱᱚᱜᱼᱚᱭ ᱯᱮ ᱧᱮᱞᱮᱫ ᱠᱟᱱᱟ ᱤᱧ ᱛᱤᱱᱟᱹᱜ ᱛᱤᱧ ᱦᱤᱡᱩᱜ ᱠᱟᱱᱟ᱾ ᱱᱚᱜᱼᱚᱭ ᱛᱚ ᱛᱤᱱᱟᱹᱜ ᱠᱟᱡᱟᱠ ᱟᱹᱛᱩᱜ ᱠᱟᱱᱟ ᱫᱟᱜ ᱱᱚᱣᱟ ᱰᱟᱦᱟᱨ ᱨᱮ᱾ ᱰᱟᱦᱟᱨ ᱨᱮ ᱩᱱᱟᱹᱜ ᱛᱟᱹᱯᱤᱥ ᱫᱟᱜ᱾ ᱱᱚᱜᱼᱚᱭ ᱧᱮᱞ ᱛᱟᱵᱚᱱ ᱯᱮ, ᱩᱱᱟᱹᱜ ᱠᱟᱡᱟᱠ ᱮ ᱫᱟᱜ ᱠᱮᱫᱟ᱾ ᱵᱟᱯ ᱨᱮ, ᱫᱟᱜ ᱟᱹᱛᱩᱜ ᱠᱟᱱᱟ᱾ ᱥᱟᱫᱷᱟᱨᱚᱱ ᱱᱚᱣᱟ ᱰᱟᱦᱟᱨ ᱨᱮ ᱟᱹᱛᱩᱜ ᱠᱟᱱᱟ᱾ ᱟᱨ ᱜᱟᱰᱟ ᱨᱮᱫᱚ ᱛᱤᱱᱟᱹᱜ ᱟᱹᱛᱩᱜ ᱠᱟᱱᱟ ᱵᱚᱱ ᱧᱮᱞᱟ, ᱚᱸᱰᱮ ᱫᱷᱟᱥᱟᱣ ᱩᱛᱟᱹᱨ ᱠᱟᱱᱟ᱾ ᱦᱟᱱᱮ ᱱᱤᱛ ᱨᱟᱸᱜᱟᱣ ᱜᱮ ᱟᱞᱮ ᱱᱚᱣᱟ ᱰᱟᱦᱟᱨ ᱨᱮ ᱦᱤᱡᱩᱜ ᱠᱟᱱᱟ᱾ ᱥᱟᱱᱟᱢ ᱰᱟᱦᱟᱨ ᱱᱚᱣᱟ ᱫᱟᱜ ᱛᱮ ᱰᱩᱵᱟᱹ ᱵᱟᱹᱲᱤᱡ ᱪᱟᱵᱟ ᱠᱮᱫ ᱛᱟᱞᱮᱭᱟ᱾ ᱟᱫᱚ ᱪᱮᱫ ᱵᱚᱱ ᱢᱮᱱᱟ? ᱱᱚᱜᱼᱚᱭ ᱯᱮ ᱧᱮᱞᱮᱫ ᱠᱟᱱ, ᱱᱚᱣᱟ ᱫᱚ ᱵᱟᱲᱜᱮ ᱠᱟᱱᱟ, ᱢᱮᱱᱠᱷᱟᱱ ᱵᱟᱲᱜᱮ ᱨᱮᱦᱚᱸ ᱟᱹᱰᱤ ᱰᱷᱮᱨ ᱜᱮ ᱯᱮᱨᱮᱡ ᱠᱟᱱᱟ᱾ ᱵᱟᱯ ᱨᱮ, ᱚᱠᱚᱭ ᱢᱮᱱᱟ ᱵᱚᱞᱮ ᱱᱚᱣᱟ ᱫᱚ ᱵᱟᱲᱜᱮ ᱠᱟᱱᱟ ᱢᱮᱱᱛᱮ, ᱜᱟᱰᱟ ᱞᱮᱠᱟ ᱯᱮᱨᱮᱡ ᱠᱟᱱᱟ ᱫᱟᱜ᱾ ᱱᱚᱜᱼᱚᱭ, ᱟᱫᱚ ᱫᱮᱞᱟ ᱵᱚᱱ ᱟᱨᱦᱚᱸ ᱧᱮᱞ ᱤᱫᱤ ᱦᱚᱪᱚ ᱵᱚᱱᱟ᱾ ᱱᱚᱜᱼᱚᱭ ᱱᱚᱰᱮ ᱦᱚᱸ ᱟᱹᱰᱤ ᱰᱷᱮᱨ ᱜᱮ ᱫᱟᱜ ᱯᱮᱨᱮᱡ ᱠᱟᱱᱟ᱾ ᱧᱮᱞ ᱤᱫᱤ ᱦᱚᱪᱚ ᱵᱚᱱᱟᱹᱧ᱾ ᱛᱚ ᱜᱟᱰᱟ ᱛᱤᱱᱟᱹᱜ ᱯᱮᱨᱮᱡ ᱠᱟᱱᱟ, ᱛᱷᱚᱲᱟ ᱜᱟᱱ ᱜᱟᱰᱟ ᱵᱚᱱ ᱧᱮᱞ ᱞᱮᱜᱮ᱾ ᱟᱨ ᱱᱚᱰᱮ ᱦᱚᱸ ᱱᱚᱜᱼᱚᱭ ᱵᱚᱱ ᱧᱮᱞ ᱮᱫᱟ, ᱤᱧᱟᱹᱜ ᱡᱟᱸᱜᱟ ᱫᱚ ᱚᱱᱛᱚᱛᱚ ᱩᱱᱩᱢ ᱪᱟᱵᱟᱣ ᱟᱠᱟᱱ ᱞᱮᱠᱟ᱾ ᱱᱚᱜᱼᱚᱭ ᱵᱚᱱ ᱧᱮᱞ ᱮᱫᱟ, ᱱᱚᱜᱼᱚᱭ ᱟᱞᱮᱭᱟᱜ ᱰᱟᱦᱟᱨ ᱨᱮ, ᱪᱷᱟᱴᱠᱟ ᱨᱮ ᱪᱮᱫ ᱞᱮᱠᱟ ᱫᱟᱜ ᱯᱮᱨᱮᱡ ᱠᱟᱱᱟ᱾ ᱵᱟᱯ ᱨᱮ, ᱱᱚᱜᱼᱚᱭ ᱦᱟᱱᱛᱮ ᱯᱟᱹᱭᱠᱷᱟᱱᱟ ᱠᱩᱰᱟᱹᱢ ᱥᱮᱫ ᱛᱮ ᱫᱟᱜ ᱯᱮᱨᱮᱡ ᱠᱟᱱ ᱛᱟᱞᱮᱭᱟ᱾ ᱟᱹᱰᱤ ᱛᱟᱹᱯᱤᱥ ᱜᱮ ᱫᱟᱜ ᱠᱮᱫᱟ ᱢᱟᱱᱮ, ᱟᱨ ᱱᱤᱛ ᱦᱚᱸ ᱫᱟᱜ ᱦᱤᱡᱩᱜ ᱠᱟᱱ ᱜᱮᱭᱟ᱾ ᱛᱚ ᱟᱞᱮᱭᱟᱜ ᱰᱟᱦᱟᱨ ᱨᱮ ᱱᱚᱜᱼᱚ ᱱᱚᱝᱠᱟ ᱯᱮᱨᱮᱡ ᱠᱟᱱᱟ, ᱱᱚᱜᱼᱚᱭ ᱯᱮ ᱧᱮᱞ ᱮᱫᱟ᱾ ᱟᱹᱰᱤ ᱛᱟᱹᱯᱤᱥ ᱜᱮ ᱦᱟᱱᱛᱮ ᱠᱷᱚᱱ ᱟᱹᱛᱩ ᱦᱤᱡᱩᱜ ᱠᱟᱱᱟ᱾ ᱛᱚ ᱦᱚᱸᱜᱼᱚᱭ ᱦᱟᱱᱟ ᱱᱚᱛᱮ ᱧᱮᱞᱚᱜᱚᱜ ᱠᱟᱱᱟ ᱪᱮᱫ ᱞᱮᱠᱟ ᱥᱮᱱᱚᱜ ᱠᱟᱱᱟ᱾ ᱛᱚ ᱦᱚᱸᱜᱼᱚᱭ ᱵᱩᱡᱷᱟᱹᱣ ᱮᱫᱟ, ᱰᱷᱮᱨ ᱰᱷᱮᱨ ᱯᱮᱨᱮᱡ ᱠᱟᱱᱟ᱾ ᱱᱚᱜᱼᱚᱭ ᱤᱧ ᱤᱭᱟᱹᱭᱮᱫᱟᱹᱧ, ᱱᱚᱜᱼᱚᱭ ᱤᱧ ᱛᱷᱤᱭᱟᱹᱭᱮᱫᱟᱹᱧ, ᱱᱚᱜᱼᱚᱭ ᱧᱮᱞ ᱢᱮ᱾ ᱱᱚᱜᱼᱚᱭ ᱫᱟᱜ ᱨᱮ ᱧᱮᱞᱚᱜᱚᱜ ᱠᱟᱱᱟ, ᱚᱸᱰᱮ ᱡᱮᱝ ᱡᱟᱵᱚᱨ ᱞᱮ ᱜᱤᱰᱤ ᱵᱟᱲᱟᱭ᱾ ᱱᱚᱰᱮ ᱱᱚᱜᱼᱚᱭ ᱪᱮᱫ ᱞᱮᱠᱟ ᱯᱮᱨᱮᱡ ᱠᱟᱱᱟ᱾ ᱟᱨ ᱱᱚᱣᱟ ᱯᱟᱹᱭᱠᱷᱟᱱᱟ ᱴᱟᱝᱠᱤ ᱫᱚ ᱩᱱᱩᱢ ᱪᱟᱵᱟᱭᱮᱱᱟ᱾ ᱟᱫᱚ ᱠᱟᱡᱮ ᱛᱮ ᱤᱡ ᱫᱚ ᱵᱟᱝ, ᱱᱚᱛᱮ ᱜᱮ ᱨᱩᱣᱟᱹᱲ ᱦᱤᱡᱩᱜ᱾ ᱟᱨ ᱦᱟᱱᱮ ᱧᱮᱞ ᱯᱮ, ᱩᱱᱟᱹᱜ ᱰᱷᱮᱨ ᱯᱮᱨᱮᱡ ᱠᱟᱱᱟ᱾ ᱱᱤᱨᱠᱚᱲ ᱫᱟᱨᱮ ᱥᱮᱫ ᱛᱮ ᱱᱚᱝᱠᱟᱛᱮ ᱟᱹᱛᱩᱜ ᱠᱟᱱᱟ᱾ ᱱᱚᱣᱟ ᱴᱮᱝᱠᱤ ᱛᱮ ᱧᱮᱞᱚᱜ ᱠᱟᱱᱟ, ᱮᱠᱮᱱ ᱰᱷᱟᱹᱠᱱᱤ ᱢᱚᱛᱚ ᱱᱟᱥᱮᱭᱟᱜ ᱧᱮᱞ ᱧᱟᱢᱚᱜ ᱠᱟᱱᱟ᱾ ᱟᱫᱚ ᱵᱟᱹᱧ ᱨᱚᱲᱟ᱾ ᱦᱚᱸᱜᱼᱚ ᱱᱚᱸᱰᱮ ᱵᱚᱱ ᱧᱮᱞ ᱮᱫᱟ, ᱱᱚᱸᱰᱮ ᱫᱚ ᱟᱹᱰᱤ ᱰᱷᱮᱨ ᱜᱮ ᱯᱮᱨᱮᱡ ᱟᱠᱟᱱᱟ᱾ ᱠᱮᱱᱮᱞ ᱠᱟᱱᱟ᱾ ᱟᱨ ᱤᱧ ᱱᱚᱸᱰᱮ ᱠᱮᱱᱮᱞ ᱨᱮᱧ ᱦᱮᱡ ᱠᱟᱱᱟ, ᱛᱷᱚᱲᱟ ᱜᱟᱱ ᱵᱚᱞᱮ ᱧᱮᱞ ᱞᱟᱹᱜᱤᱫ᱾ ᱟᱫᱚ ᱵᱚᱱ ᱧᱮᱞ ᱮᱫᱟ, ᱱᱚᱣᱟ ᱠᱮᱱᱮᱞ ᱨᱮᱦᱚᱸ ᱟᱹᱰᱤ ᱛᱟᱹᱯᱤᱥ ᱜᱮ ᱯᱮᱨᱮᱡ ᱠᱟᱱᱟ᱾ ᱱᱚᱣᱟ ᱫᱚ ᱵᱷᱳᱭᱨᱚᱠᱩᱱᱰ ᱠᱷᱚᱱ ᱦᱤᱡᱩᱜ ᱠᱟᱱᱟ᱾ ᱜᱟᱰᱟᱧ ᱛᱤᱭᱟᱹᱜ ᱠᱮᱫᱟ᱾ ᱛᱚ ᱜᱟᱰᱟ ᱢᱟᱧ ᱛᱤᱭᱟᱹᱜ ᱠᱮᱫ, ᱫᱚᱞᱚᱝ ᱨᱮᱧ ᱫᱮᱡ ᱮᱱᱟ᱾ ᱟᱫᱚᱧ ᱤᱭᱟᱹᱭᱮᱫᱟ, ᱳ, ᱦᱟᱱᱮ ᱫᱟᱜ ᱟᱸᱡᱮᱫ ᱧᱚᱜ ᱱᱟᱭᱟ᱾ ᱛᱤᱱᱟᱹᱜ ᱯᱮᱨᱮᱡ ᱞᱮᱱᱟ, ᱚᱱᱟ ᱠᱷᱚᱱ ᱫᱚ ᱛᱷᱚᱲᱟ ᱟᱸᱡᱮᱫ ᱞᱮᱱᱟ, ᱦᱟᱱᱮ ᱛᱷᱚᱲᱟ ᱥᱤᱱ ᱧᱮᱞᱚᱜ ᱠᱟᱱᱟ᱾ ᱟᱫᱚ ᱚᱵᱚᱥᱥᱳᱭ ᱯᱮᱨᱮᱡ ᱫᱚ ᱡᱚᱛᱷᱮᱥᱴᱚ ᱯᱮᱨᱮᱡ ᱞᱮᱱᱟ ᱧᱮᱞ ᱯᱮ᱾ ᱦᱮᱸ, ᱱᱚᱜᱼᱚᱭ ᱱᱚᱣᱟ ᱫᱚᱞᱚᱝ ᱤᱭᱟᱹᱛᱮ ᱟᱹᱰᱤ ᱩᱛᱟᱹᱨ ᱥᱩᱵᱤᱫᱷᱟ ᱦᱩᱭᱱᱟ᱾ ᱱᱚᱣᱟ ᱜᱟᱰᱟ ᱠᱚ ᱢᱮᱛᱟᱜᱼᱟ ᱨᱚᱦᱚᱲ ᱜᱟᱰᱟ, ᱢᱮᱱᱠᱷᱟᱱ ᱫᱟᱜ ᱞᱮᱠᱷᱟᱱ ᱫᱚ ᱵᱟᱝ ᱨᱚᱦᱚᱲᱚᱜᱼᱟ᱾ ᱫᱟᱜ ᱞᱮᱠᱷᱟᱱ ᱫᱚ ᱟᱹᱰᱤ ᱛᱟᱹᱯᱤᱥ ᱜᱮ ᱰᱩᱵᱟᱹᱜᱼᱟ ᱱᱚᱣᱟ ᱜᱟᱰᱟ ᱫᱚ, ᱡᱩᱫᱤ ᱦᱚᱸ ᱨᱚᱦᱚᱲ ᱜᱟᱰᱟ ᱠᱟᱱ᱾ ᱟᱨ ᱦᱟᱸᱰᱮ ᱫᱚ ᱪᱤᱠᱟᱹᱭᱮᱱᱟ? ᱫᱟᱥᱟᱣᱱᱟ, ᱦᱟᱱᱮ ᱫᱟᱥᱟᱣ ᱠᱟᱱᱟ, ᱫᱟᱥᱟᱣ᱾ ᱦᱮᱸ, ᱵᱚᱱ ᱧᱮᱞ ᱞᱮᱜᱮ᱾ ᱦᱟᱱᱮ ᱫᱟᱥᱟᱣ ᱠᱟᱱᱟ᱾ ᱱᱚᱣᱟ ᱫᱟᱜ ᱛᱮᱜᱮ ᱫᱟᱥᱟᱣ ᱠᱟᱱᱟ ᱦᱟᱱᱮ᱾ ᱟᱨ ᱧᱮᱞ ᱫᱟ ᱚᱱᱟ ᱪᱮᱫ ᱞᱮᱠᱟ ᱢᱟᱱᱮ ᱟᱹᱛᱩ ᱪᱟᱞᱟᱜ ᱠᱟᱱᱟ ᱦᱟᱱᱮ ᱟᱹᱰᱤ ᱥᱟᱺᱜᱤᱧ ᱨᱮᱭᱟᱜ ᱡᱟᱭᱜᱟ ᱧᱮᱞᱚᱜ ᱠᱟᱱᱟ ᱦᱟᱱᱮ᱾ ᱚᱱᱠᱟ᱾ ᱟᱨ ᱮᱴᱟᱜ ᱮᱴᱟᱜ ᱡᱟᱭᱜᱟ ᱫᱚ ᱛᱤᱱᱟᱹᱜ ᱰᱩᱵᱟᱹᱭᱮᱫᱟ, ᱚᱱᱟᱜᱮ ᱟᱥᱚᱞ ᱫᱚ᱾ ᱠᱟᱨᱚᱱ ᱡᱟᱹᱥᱛᱤ ᱠᱟᱭᱛᱮ ᱯᱩᱨᱩᱵ ᱱᱟᱠᱷᱟ, ᱚᱱᱛᱮ ᱢᱟ ᱟᱹᱰᱤ ᱟᱸᱴ ᱠᱚ ᱰᱩᱵᱟᱹᱜ ᱜᱮᱭᱟ᱾ ᱚᱱᱛᱮ ᱫᱚ ᱟᱹᱰᱤ ᱛᱟᱹᱯᱤᱥ ᱜᱮ ᱯᱟᱥᱮᱡ ᱰᱩᱵᱟᱹᱭᱮᱫᱟ᱾ ᱛᱚᱵᱮ ᱦᱟᱱᱮ ᱤᱧ ᱛᱟᱭᱚᱢ ᱥᱮᱫ ᱯᱮ ᱧᱮᱞ ᱮᱫᱟ ᱪᱮᱫ ᱞᱮᱠᱟ ᱢᱟᱱᱮ ᱰᱩᱵᱟᱹᱣ ᱠᱟᱱᱟ ᱟᱨ ᱦᱟᱱᱮ ᱦᱟᱸᱰᱮ ᱫᱚ ᱫᱷᱟᱥᱟᱣ ᱠᱟᱱᱟ᱾ ᱱᱤᱛ ᱦᱚᱸ ᱫᱷᱟᱥᱟᱣ ᱨᱮᱜᱮ ᱢᱮᱱᱟᱜᱼᱟ᱾ ᱟᱹᱰᱤ ᱰᱷᱮᱨ ᱫᱟᱜ ᱦᱮᱡ ᱠᱟᱱᱟ ᱱᱚᱣᱟ ᱜᱟᱰᱟ ᱨᱮ᱾ ᱱᱚᱣᱟ ᱫᱚ ᱨᱚᱦᱚᱲ ᱜᱟᱰᱟ ᱠᱟᱱᱟ, ᱨᱚᱦᱚᱲ ᱜᱟᱰᱟ ᱠᱚ ᱢᱮᱛᱟᱜᱼᱟ᱾ ᱢᱮᱱᱠᱷᱟᱱ ᱱᱤᱛᱚᱜ ᱫᱟᱜ ᱮᱢ ᱧᱮᱞ ᱞᱮᱠᱷᱟᱱ ᱚᱠᱚᱭ ᱦᱚᱸ ᱵᱟᱭ ᱢᱮᱱᱟ ᱵᱚᱞᱮ ᱱᱚᱣᱟ ᱫᱚ ᱨᱚᱦᱚᱲ ᱜᱟᱰᱟ ᱠᱟᱱᱟ᱾ ᱛᱚ ᱮᱴᱟᱜ ᱥᱚᱢᱚᱭ ᱫᱚ ᱫᱟᱜ ᱜᱮ ᱵᱟᱝ ᱛᱟᱦᱮᱱᱟ, ᱢᱮᱱᱠᱷᱟᱱ ᱛᱤᱱᱨᱮ ᱥᱮᱨᱢᱟ ᱠᱷᱚᱱᱮ ᱫᱟᱜᱟ, ᱛᱚᱵᱮ ᱱᱚᱣᱟ ᱜᱟᱰᱟ ᱫᱚ ᱟᱨ ᱵᱟᱢ ᱯᱟᱨᱚᱢ ᱫᱟᱲᱮᱭᱟᱜᱼᱟ᱾ ᱛᱚᱵᱮ ᱦᱚᱸᱜᱼᱚ ᱱᱚᱝᱠᱟ ᱜᱚᱴᱟ ᱧᱤᱫᱟᱹ ᱜᱮ ᱫᱟᱜ ᱠᱮᱫᱟ, ᱟᱹᱰᱤ ᱡᱷᱟᱨ ᱡᱷᱟᱨ, ᱵᱟᱯ ᱨᱮ ᱵᱟᱯ᱾ ᱛᱚᱵᱮ ᱱᱚᱜᱼᱚᱭ ᱱᱤᱛᱚᱜ ᱵᱚᱱ ᱧᱮᱞ ᱮᱫᱟ, ᱱᱤᱛ ᱦᱚᱸ ᱟᱹᱰᱤ ᱛᱟᱹᱯᱤᱥ ᱜᱮ ᱫᱟᱫᱟᱜ ᱠᱟᱱᱟ᱾ ᱟᱨ ᱱᱚᱜᱼᱚᱭ ᱟᱞᱮᱭᱟᱜ ᱨᱟᱪᱟ ᱫᱚ ᱯᱩᱨᱟᱹ ᱢᱟᱱᱮ ᱯᱮᱨᱮᱡ ᱮᱱᱟ ᱫᱟᱜ ᱛᱮ, ᱟᱨ ᱫᱟᱫᱟᱜ ᱨᱮᱜᱮ ᱢᱮᱱᱟᱭᱟ᱾ ᱟᱫᱚ ᱦᱚᱸᱜᱼᱚ ᱱᱚᱝᱠᱟᱭ ᱫᱟᱜ ᱮᱫᱟ, ᱧᱮᱞ ᱫᱟᱵᱚᱱ ᱫᱤᱱᱟᱹᱢ ᱫᱤᱱᱟᱹᱢ ᱥᱤᱧ ᱧᱤᱫᱟᱹᱭ ᱫᱟᱜ ᱮᱫ ᱠᱟᱱᱟ᱾ ᱛᱚᱵᱮ ᱵᱷᱟᱵᱽᱱᱟ ᱨᱮᱭᱟᱜ ᱠᱟᱛᱷᱟ ᱱᱚᱣᱟ ᱜᱮ, ᱯᱩᱨᱩᱵ ᱱᱟᱠᱷᱟ ᱨᱮᱱ ᱢᱮᱱᱟᱜ ᱠᱚ ᱦᱚᱲ ᱠᱚᱫᱚ ᱛᱤᱱᱟᱹᱜ ᱠᱚ ᱰᱩᱵᱟᱹᱜ ᱠᱟᱱᱟ᱾ ᱱᱤᱭᱩᱡᱽ ᱠᱚᱨᱮ ᱵᱚᱱ ᱧᱮᱞ ᱮᱫᱟ, ᱟᱹᱰᱤ ᱛᱟᱹᱯᱤᱥ ᱜᱮ ᱩᱱᱠᱩ ᱫᱚᱠᱚ ᱰᱩᱵᱟᱹᱜ ᱠᱟᱱᱟ᱾ ᱛᱚᱵᱮ ᱱᱚᱣᱟ ᱫᱟᱜ ᱛᱮ ᱜᱟᱹᱭ ᱰᱟᱝᱨᱟ ᱠᱚᱦᱚᱸ ᱡᱚᱢ ᱧᱩ ᱠᱚ ᱦᱟᱨᱚᱱᱚᱜ ᱠᱟᱱᱟ᱾ ᱟᱱᱠᱤ ᱦᱚᱲ ᱦᱚᱸ ᱢᱟᱱᱮ ᱱᱟᱞᱦᱟ ᱛᱩᱢᱟᱹᱞ ᱠᱟᱱ ᱥᱮ ᱠᱟᱹᱢᱤ ᱠᱟᱹᱥᱱᱤ ᱦᱚᱸ ᱵᱟᱠᱚ ᱥᱮᱱ ᱫᱟᱲᱮᱭᱟᱜ ᱠᱟᱱᱟ ᱫᱟᱜ ᱠᱷᱟᱹᱛᱤᱨ ᱛᱮ᱾ ᱵᱤᱥᱮᱥ ᱠᱟᱭᱛᱮ ᱥᱠᱩᱞ ᱜᱤᱫᱽᱨᱟᱹ ᱠᱚᱦᱚᱸ ᱥᱠᱩᱞ ᱪᱟᱞᱟᱜ ᱠᱚ ᱵᱚᱱᱫ ᱟᱠᱟᱱ ᱛᱟᱠᱚᱣᱟ᱾ ᱮᱱᱛᱮ ᱫᱟᱜ ᱤᱭᱟᱹᱛᱮ ᱵᱟᱠᱚ ᱥᱮᱱ ᱫᱟᱲᱮᱭᱟᱜ ᱠᱟᱱᱟ, ᱟᱹᱰᱤ ᱩᱛᱟᱹᱨ ᱜᱤᱫᱽᱨᱟᱹ ᱜᱮᱠᱚ ᱮᱵᱥᱮᱱᱴ ᱮᱫ ᱠᱟᱱᱟ᱾ ᱟᱫᱚ ᱦᱚᱸᱜᱼᱚ ᱱᱚᱝᱠᱟ ᱵᱚᱱ ᱧᱮᱞ ᱮᱫᱟ, ᱟᱹᱰᱤ ᱛᱟᱹᱯᱤᱥ ᱫᱟᱜ᱾ ᱛᱚ ᱱᱚᱣᱟ ᱦᱚᱸ ᱢᱤᱫᱴᱮᱱ ᱢᱤᱫ ᱞᱮᱠᱟᱛᱮ ᱵᱩᱜᱤ ᱥᱮᱫ ᱜᱮ ᱪᱟᱥ ᱟᱵᱟᱫ ᱦᱚᱲ ᱠᱚ ᱞᱟᱹᱜᱤᱫ, ᱚᱠᱚᱭ ᱠᱚ ᱪᱟᱥᱚᱜ ᱠᱟᱱᱟ ᱩᱱᱠᱩ ᱠᱚ ᱵᱩᱜᱤ ᱠᱮᱫᱟ ᱱᱚᱣᱟ ᱫᱟᱜ ᱥᱮᱫ ᱛᱮ᱾ ᱟᱵᱚ ᱵᱚᱱ ᱧᱮᱞ ᱮᱫᱟ ᱢᱟᱱᱮ ᱛᱤᱱᱟᱹᱜ ᱨᱟᱸᱜᱟᱣ ᱫᱟᱜ ᱠᱮᱫᱟ᱾ ᱧᱮᱞ ᱫᱟᱵᱚᱱ ᱛᱤᱱᱟᱹᱜ ᱛᱟᱹᱯᱤᱥ ᱤᱭᱟᱹᱜ ᱠᱟᱱᱟ᱾ ᱟᱨ ᱦᱚᱸᱜᱼᱚᱭ ᱯᱤᱸᱰᱟᱹ ᱠᱚ, ᱯᱤᱸᱰᱟᱹ ᱦᱚᱸ ᱱᱚᱜᱼᱚᱭ ᱫᱷᱟᱥᱟᱜ ᱠᱟᱱ ᱛᱟᱞᱮᱭᱟ, ᱯᱮ ᱧᱮᱞᱮᱫ ᱠᱟᱱᱟ᱾ ᱮᱠᱫᱚᱢ ᱫᱟᱜ ᱛᱮ ᱪᱮᱫ ᱞᱮᱠᱟ ᱪᱟᱵᱟᱭᱮᱱᱟ, ᱩᱱᱟᱹᱜ ᱢᱚᱴᱟ ᱛᱮ ᱫᱟᱜ ᱡᱚᱨᱚᱜ ᱠᱟᱱᱟ, ᱦᱚᱸᱜᱼᱚᱭ ᱧᱮᱞ ᱯᱮ᱾ ᱵᱟᱯ ᱨᱮ, ᱚᱱᱟ ᱯᱤᱸᱰᱟᱹ ᱫᱚ ᱫᱷᱟᱥᱟᱣ ᱪᱟᱵᱟᱜ ᱛᱟᱞᱮᱭᱟ᱾ ᱟᱨᱦᱚᱸ ᱱᱚᱜᱼᱚᱭ ᱯᱮ ᱧᱮᱞ ᱮᱫᱟ, ᱱᱚᱜᱼᱚ ᱱᱚᱛᱮ ᱫᱚ ᱯᱨᱟᱭ ᱫᱷᱟᱥᱟᱣ ᱞᱮᱠᱟᱭᱮᱱᱟ᱾ ᱱᱚᱜᱼᱚᱭ ᱧᱮᱞᱚᱜᱚᱜ ᱠᱟᱱᱟ, ᱥᱟᱱᱟᱢ ᱵᱷᱤᱛ ᱞᱚᱦᱚᱫ ᱪᱟᱵᱟᱭᱮᱱᱟ᱾